ᱥᱟᱱᱟᱢ ᱠᱚ ᱡᱚᱦᱟᱨ᱾ ᱦᱟᱭ ᱜᱟᱭᱤᱡ, ᱜᱩᱰ ᱢᱚᱨᱱᱤᱝ᱾ ᱤᱧ ᱜᱮ ᱵᱤ ᱟᱨ ᱥᱚᱨᱮᱱ, ᱡᱷᱟᱲᱠᱷᱚᱸᱰ ᱯᱚᱱᱚᱛ ᱨᱮᱭᱟᱜ ᱥᱚᱨᱟᱭᱠᱮᱞᱟ ᱡᱤᱞᱟ ᱪᱟᱱᱰᱤᱞ ᱠᱷᱚᱱ ᱥᱳᱥᱟᱞ ᱮᱠᱴᱤᱵᱷᱤᱥᱴ ᱟᱨ ᱥᱟᱱᱛᱟᱞᱤ ᱢᱳᱴᱤᱵᱷᱮᱥᱚᱱᱟᱞ ᱥᱯᱤᱠᱟᱨ᱾ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱱᱚᱣᱟ ᱵᱷᱤᱰᱤᱭᱳ ᱨᱮ᱾ ᱟᱨ ᱥᱟᱱᱟᱢ ᱧᱮᱧᱮᱞᱤᱭᱟᱹ ᱠᱚ ᱤᱧᱤᱧ ᱥᱟᱹᱜᱩᱱ ᱫᱟᱨᱟᱢ ᱵᱚᱱᱟ ᱫᱚᱦᱲᱟ ᱛᱮ᱾ ᱟᱨ ᱟᱵᱚ ᱠᱚ ᱛᱟᱞᱟᱨᱮ, ᱟᱯᱮ ᱠᱚ ᱛᱟᱞᱟᱨᱮ ᱛᱮᱦᱮᱧ ᱞᱟᱠᱪᱟᱨ ᱥᱮᱨᱮᱧ ᱛᱟᱞᱟᱛᱮ ᱜᱟᱞᱚᱪ ᱞᱟᱹᱜᱤᱫ ᱤᱧ ᱥᱟᱢᱟᱝ ᱟᱠᱟᱱᱟ᱾ ᱛᱚ ᱟᱵᱚ ᱡᱚᱛᱚ ᱦᱚᱲ ᱵᱚ ᱵᱟᱰᱟᱭᱟ, ᱞᱟᱠᱪᱟᱨ ᱥᱮᱨᱮᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱚᱞ ᱟᱠᱟᱫᱼᱟ᱾ ᱟᱨ ᱚᱱᱟ ᱞᱟᱠᱪᱟᱨ ᱥᱮᱨᱮᱧ ᱨᱮᱭᱟᱜ ᱛᱤᱱᱤᱱ ᱦᱮᱲᱮᱢ ᱠᱟᱥᱟ ᱟᱨ ᱵᱟᱝ ᱛᱤᱱᱤᱱ ᱢᱮᱱᱮᱫ ᱠᱟᱛᱷᱟ ᱠᱚ ᱵᱟᱵᱚ ᱵᱟᱰᱟᱭᱟ ᱟᱨ ᱵᱟᱝ ᱠᱚ ᱵᱟᱰᱟᱭᱟ ᱟᱵᱚᱨᱮᱱ ᱦᱚᱲ᱾ ᱚᱱᱟ ᱠᱷᱟᱹᱛᱤᱨ ᱛᱮ ᱛᱮᱦᱮᱧ ᱟᱹᱰᱤ ᱞᱮᱠᱟ ᱥᱚᱢᱟᱡᱽ ᱨᱮ ᱧᱮᱞ ᱧᱟᱢᱚᱜ ᱠᱟᱱᱟ, ᱟᱵᱚ ᱥᱟᱱᱛᱟᱲ ᱥᱟᱶᱛᱟ, ᱠᱷᱮᱨᱣᱟᱲ ᱥᱟᱶᱛᱟ ᱨᱮ ᱧᱮᱞ ᱧᱟᱢᱚᱜ ᱠᱟᱱᱟ ᱡᱮ ᱛᱤᱱᱟᱹᱜ ᱜᱟᱱ ᱫᱚ ᱵᱩᱜᱤᱭᱟᱜ ᱦᱚᱸ ᱵᱟᱹᱲᱤᱡ ᱨᱮ ᱵᱚᱫᱚᱞ ᱠᱟᱛᱮ ᱠᱚ ᱨᱚᱲᱮᱫᱼᱟ, ᱟᱨ ᱛᱤᱱᱟᱹᱜ ᱜᱟᱱ ᱫᱚ ᱵᱟᱹᱲᱤᱡᱟᱜ ᱢᱟ ᱵᱟᱹᱲᱤᱡ ᱜᱮᱭᱟ, ᱟᱨ ᱵᱟᱹᱲᱤᱡᱟᱜ ᱦᱚᱸ ᱛᱤᱱᱟᱹᱜ ᱜᱟᱱ ᱵᱩᱜᱤ ᱨᱮᱠᱚ ᱨᱚᱲᱮᱫᱼᱟ᱾ ᱛᱚ ᱠᱟᱛᱷᱟ ᱱᱚᱣᱟ ᱠᱟᱱᱟ, ᱛᱮᱦᱮᱧ ᱟᱵᱚᱣᱟᱜ ᱡᱟᱹᱛᱤ, ᱟᱵᱚᱣᱟᱜ ᱥᱟᱶᱛᱟ, ᱟᱵᱚᱣᱟᱜ ᱫᱷᱚᱨᱚᱢ, ᱟᱵᱚᱣᱟᱜ ᱥᱮᱪᱮᱫ, ᱟᱵᱚᱣᱟᱜ ᱞᱟᱠᱪᱟᱨ ᱛᱮᱦᱮᱧ ᱚᱠᱟᱨᱮ ᱢᱮᱱᱟᱜᱼᱟ, ᱚᱠᱟᱨᱮ ᱥᱮᱴᱮᱨ ᱟᱠᱟᱱᱟ? ᱛᱮᱦᱮᱧ ᱱᱚᱣᱟ ᱠᱟᱛᱷᱟ ᱜᱮ ᱜᱩᱨᱩ ᱜᱚᱢᱠᱮ ᱡᱚᱠᱷᱚᱱ ᱟᱡ ᱡᱟᱱᱟᱢ ᱮᱱᱟᱭ 1905 ᱨᱮ, ᱚᱱᱟ ᱛᱟᱭᱚᱢ ᱡᱚᱠᱷᱚᱱ ᱟᱡ ᱚᱞᱚᱜ ᱵᱮᱲᱟ ᱨᱮ ᱟᱹᱛᱩ ᱟᱥᱲᱟ ᱨᱮ, ᱟᱹᱛᱩ ᱥᱠᱩᱞ ᱨᱮ ᱚᱞ ᱮᱱᱟᱭ, ᱯᱟᱲᱦᱟᱣ ᱮᱱᱟᱭ, ᱤᱱᱟᱹ ᱠᱟᱛᱮ ᱜᱟᱹᱢᱵᱷᱟᱹᱨᱤᱭᱟᱹ ᱭᱩ ᱯᱤ ᱥᱠᱩᱞ ᱨᱮ ᱚᱞ ᱮᱱᱟᱭ, ᱯᱟᱲᱦᱟᱣ ᱮᱱᱟᱭ, ᱵᱚᱦᱚᱞᱫᱟ ᱦᱮᱡ ᱮᱱᱟᱭ᱾ ᱛᱚ ᱱᱚᱣᱟ ᱯᱟᱲᱦᱟᱣ ᱵᱮᱲᱟ ᱨᱮ ᱚᱞᱪᱤᱠᱤ ᱩᱪᱷᱟᱹᱱ ᱨᱮᱭᱟᱜ ᱫᱤᱥ ᱦᱩᱫᱤᱥ ᱦᱮᱡ ᱮᱱᱟ, ᱚᱞᱪᱤᱠᱤ ᱦᱚᱸᱭ ᱚᱞ ᱚᱰᱚᱠ ᱠᱮᱜᱼᱟ, ᱫᱤᱥᱚᱢ ᱛᱟᱞᱟᱨᱮ ᱯᱟᱥᱱᱟᱣ ᱠᱮᱜᱼᱟᱭ᱾ ᱟᱨ ᱛᱮᱦᱮᱧ ᱫᱤᱥᱚᱢ ᱫᱟᱬᱟ ᱫᱟᱬᱟ ᱛᱮ ᱚᱱᱟ ᱞᱟᱠᱪᱟᱨ ᱥᱮᱨᱮᱧ ᱨᱮᱭᱟᱜ ᱛᱤᱱᱤᱱ ᱠᱟᱛᱷᱟ ᱠᱚ ᱟᱨ ᱵᱟᱝ ᱞᱟᱠᱪᱟᱨ ᱥᱮᱨᱮᱧ ᱠᱟᱛᱷᱟ ᱫᱤᱥᱚᱢ ᱫᱟᱬᱟ ᱫᱟᱬᱟ ᱛᱮ ᱟᱡ ᱥᱟᱶᱛᱮ ᱟᱡᱤᱡ ᱪᱮᱞᱟ ᱠᱚ ᱟᱛᱮᱫ ᱚᱞ ᱛᱮ ᱨᱚᱲ ᱛᱮ ᱱᱚᱣᱟ ᱠᱚ ᱯᱟᱥᱱᱟᱣᱮᱫ ᱛᱟᱦᱮᱱ᱾ ᱛᱚ ᱱᱚᱣᱟ ᱯᱚᱛᱚᱵ ᱜᱮ ᱤᱧᱟᱹᱜ ᱱᱚᱣᱟ ᱯᱚᱠᱮᱴ ᱨᱮ ᱢᱮᱱᱟᱜᱼᱟ᱾ ᱛᱚ ᱱᱚᱣᱟ ᱱᱚᱜᱼᱚᱭ ᱡᱚᱛᱚ ᱦᱚᱲ ᱵᱚᱱ ᱧᱮᱞᱮᱜᱼᱟ, ᱱᱚᱣᱟ ᱞᱟᱠᱪᱟᱨ ᱥᱮᱨᱮᱧ ᱦᱩᱰᱤᱧ ᱦᱩᱰᱤᱧ ᱯᱚᱛᱚᱵ ᱠᱟᱱᱟ, ᱡᱟᱦᱟᱸ ᱫᱚ ᱦᱚᱲ ᱠᱚ ᱱᱚᱣᱟ ᱟᱹᱰᱤᱜᱟᱱ ᱫᱚ ᱥᱮᱨᱮᱧ ᱢᱮᱱᱛᱮ ᱠᱚ ᱢᱚᱱᱮᱭᱟ, ᱢᱮᱱᱟ ᱠᱚ ᱱᱚᱣᱟ ᱫᱚ ᱥᱮᱨᱮᱧ ᱠᱟᱱᱟ᱾ ᱵᱟᱝ, ᱠᱟᱛᱷᱟ ᱢᱟ ᱥᱟᱹᱨᱤ ᱜᱮ, ᱥᱮᱨᱮᱧ ᱢᱟ ᱠᱟᱱ ᱜᱮᱭᱟ, ᱢᱮᱱᱠᱷᱟᱱ ᱱᱚᱣᱟ ᱨᱮᱭᱟᱜ ᱜᱟᱵᱮ ᱛᱮᱫ, ᱱᱚᱣᱟ ᱨᱮᱭᱟᱜ ᱥᱤᱵᱤᱞ ᱥᱚᱲᱚᱢ ᱠᱟᱛᱷᱟ ᱟᱹᱰᱤ ᱡᱚᱛᱷᱟᱛ ᱜᱮᱭᱟ᱾ ᱟᱨ ᱱᱚᱣᱟ ᱠᱚ ᱛᱟᱞᱟ ᱨᱮᱜᱮ ᱠᱷᱟᱴᱚ ᱛᱮ ᱤᱧᱤᱧ ᱦᱤᱡᱩᱜᱼᱟ᱾ ᱟᱨ ᱥᱟᱶᱛᱮ ᱡᱮᱢᱚᱱ ᱟᱨᱦᱚᱸ ᱵᱷᱤᱰᱤᱭᱳ ᱡᱟᱦᱟᱸ ᱛᱤᱱᱟᱹᱜ ᱜᱮ ᱛᱮᱭᱟᱨᱚᱜᱼᱟ, ᱡᱮ ᱟᱵᱚ ᱥᱟᱶᱛᱟ ᱨᱮᱱ ᱦᱚᱲ ᱠᱚ ᱮᱵᱷᱮᱱ ᱞᱟᱹᱜᱤᱫ, ᱥᱟᱶᱛᱟ ᱨᱮᱱ ᱦᱚᱲ ᱠᱚ ᱢᱤᱫᱴᱟᱝ ᱵᱩᱜᱤ ᱫᱤᱥᱟᱹ ᱦᱮᱡ ᱞᱟᱹᱜᱤᱫ, ᱛᱮᱦᱮᱧ ᱥᱟᱶᱛᱟ ᱨᱮᱱ ᱦᱚᱲ ᱠᱚ ᱡᱟᱦᱟᱸ ᱢᱟᱱᱥᱤᱠ ᱜᱩᱞᱟᱢ ᱨᱮᱵᱚ ᱦᱮᱡ ᱪᱟᱞᱟᱣ ᱟᱠᱟᱱᱟ, ᱟᱭᱢᱟ ᱫᱷᱚᱨᱚᱢ ᱨᱮᱱ ᱦᱚᱲ ᱠᱚᱣᱟᱜ, ᱟᱭᱢᱟ ᱥᱚᱢᱟᱡᱽ ᱨᱮᱱ ᱦᱚᱲ ᱠᱚᱣᱟᱜ ᱫᱤᱥ ᱦᱩᱫᱤᱥ ᱡᱟᱦᱟᱸ ᱫᱚ ᱢᱤᱫᱴᱟᱝ ᱢᱟᱱᱥᱤᱠ ᱜᱩᱞᱟᱢ ᱨᱮ ᱵᱚᱞᱚ ᱟᱠᱟᱱᱟ᱾ ᱛᱚ ᱱᱚᱣᱟ ᱠᱚᱨᱮ ᱠᱷᱚᱱ ᱨᱟᱲᱟ ᱩᱫᱩᱜ ᱠᱟᱛᱮᱫ ᱟᱵᱚ ᱜᱩᱨᱩ ᱜᱚᱢᱠᱮ ᱡᱟᱦᱟᱸᱭ ᱞᱟᱹᱭ ᱟᱠᱟᱫ, ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ, ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱟᱫᱚ ᱱᱚᱣᱟ ᱛᱟᱞᱟᱛᱮ ᱛᱮᱦᱮᱧ ᱤᱧ ᱜᱟᱞᱚᱪ ᱥᱟᱱᱟᱧ ᱠᱟᱱᱟ, ᱞᱟᱠᱪᱟᱨ ᱥᱮᱨᱮᱧ ᱨᱮᱭᱟᱜ ᱢᱤᱢᱤᱫᱴᱟᱝ ᱠᱟᱛᱷᱟ ᱟᱵᱚ ᱯᱟᱲᱦᱟᱣ ᱠᱟᱛᱮ ᱤᱧ ᱟᱸᱡᱚᱢ ᱟᱵᱚᱱᱟ, ᱤᱱᱟᱹ ᱠᱟᱛᱮ ᱱᱚᱣᱟ ᱢᱮᱱᱮᱛ ᱵᱩᱡᱷᱟᱹᱣ ᱨᱮᱭᱟᱜ ᱟᱵᱚ ᱥᱟᱱᱟᱢ ᱠᱚᱵᱚ ᱪᱮᱥᱴᱟᱭᱟ᱾ ᱢᱤᱫ ᱫᱷᱟᱣ ᱛᱮ ᱵᱟᱭ ᱜᱟᱱᱚᱜᱼᱟ, ᱵᱟᱨ ᱫᱷᱟᱣ ᱛᱮᱵᱚ ᱵᱩᱡᱷᱟᱹᱣᱟ, ᱯᱮ ᱫᱷᱟᱣ ᱛᱮᱵᱚ ᱵᱩᱡᱷᱟᱹᱣᱟ, ᱯᱩᱱ ᱫᱷᱟᱣ ᱛᱮᱵᱚ ᱵᱩᱡᱷᱟᱹᱣᱟ, ᱢᱮᱱᱠᱷᱟᱱ ᱚᱱᱟ ᱟᱹᱰᱤ ᱡᱟᱦᱟᱸ ᱛᱤᱱᱟᱹᱜ ᱞᱚᱜᱚᱱ ᱟᱵᱚ ᱵᱚ ᱵᱩᱡᱷᱟᱹᱣ ᱫᱟᱲᱮᱭᱟᱜᱼᱟ, ᱩᱱᱟᱹᱜ ᱞᱚᱜᱚᱱ ᱜᱮ ᱟᱵᱚ ᱡᱟᱹᱛᱤ ᱞᱟᱹᱜᱤᱫ, ᱥᱟᱶᱛᱟ ᱞᱟᱹᱜᱤᱫ, ᱫᱷᱚᱨᱚᱢ ᱞᱟᱹᱜᱤᱫ, ᱞᱟᱠᱪᱟᱨ ᱞᱟᱹᱜᱤᱫ, ᱥᱮᱪᱮᱫ ᱞᱟᱹᱜᱤᱫ ᱟᱵᱚ ᱠᱟᱛᱷᱟ ᱠᱚᱵᱚ ᱫᱤᱥ ᱦᱩᱫᱤᱥ ᱫᱟᱲᱮᱭᱟᱜᱼᱟ᱾ ᱛᱚ ᱥᱟᱱᱟᱢ ᱠᱚᱣᱟᱜ ᱥᱟᱹᱜᱩᱱ ᱫᱟᱨᱟᱢ ᱫᱚᱦᱲᱟ ᱛᱮ ᱱᱚᱣᱟ ᱞᱟᱠᱪᱟᱨ ᱥᱮᱨᱮᱧ ᱯᱚᱛᱚᱵ ᱱᱚᱜᱼᱚᱭ ᱟᱵᱚ ᱵᱚ ᱧᱮᱞᱮᱜᱼᱟ᱾ ᱱᱚᱣᱟ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱚᱛᱚ ᱠᱷᱚᱱ ᱢᱟᱲᱟᱝ ᱨᱮ ᱫᱚᱝ ᱥᱮᱨᱮᱧ ᱨᱮᱭᱟᱜ ᱠᱟᱛᱷᱟ ᱠᱤᱱ ᱚᱞ ᱟᱠᱟᱫᱼᱟ᱾ ᱛᱮᱦᱮᱧ ᱫᱚ ᱧᱮᱞ ᱠᱟᱛᱮᱧ ᱞᱟᱹᱭᱟ᱾ ᱱᱚᱰᱮ ᱚᱞ ᱟᱠᱟᱫᱼᱟᱭ ᱜᱩᱨᱩ ᱜᱚᱢᱠᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾" ᱥᱟᱹᱨᱤ ᱠᱟᱛᱷᱟ ᱠᱟᱱᱟ, ᱛᱮᱦᱮᱧ ᱟᱵᱚᱣᱟᱜ ᱚᱞᱪᱤᱠᱤ ᱚᱞ ᱢᱮᱱᱟᱜᱼᱟ, ᱱᱚᱜᱼᱚᱭ ᱥᱟᱱᱛᱟᱲᱤ ᱯᱟᱹᱨᱥᱤ ᱨᱚᱲ ᱢᱮᱱᱟᱜᱼᱟ, ᱛᱮᱦᱮᱧ ᱥᱟᱨᱱᱟ ᱫᱷᱚᱨᱚᱢ ᱛᱟᱵᱚ ᱢᱮᱱᱟᱜᱼᱟ, ᱚᱱᱟ ᱢᱟᱱᱟᱣ ᱵᱟᱛᱟᱣ ᱪᱮᱛᱟᱱ ᱟᱵᱚ ᱢᱮᱱᱟᱜ ᱵᱚᱱᱟ, ᱚᱱᱟᱛᱮ ᱛᱮᱦᱮᱧ ᱟᱵᱚ ᱢᱮᱱᱟᱜ ᱵᱚᱱᱟ᱾ ᱚᱱᱟᱜᱮ ᱢᱮᱱᱮᱫᱼᱟᱭ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱞᱪᱤᱠᱤ ᱚᱞ ᱡᱩᱫᱤᱢ ᱟᱫᱮᱜᱼᱟ, ᱟᱢᱟᱜ ᱥᱟᱱᱛᱟᱲᱤ ᱯᱟᱹᱨᱥᱤ ᱨᱚᱲᱮᱢ ᱟᱫᱮᱜᱼᱟ, ᱟᱢᱟᱜ ᱥᱟᱨᱱᱟ ᱫᱷᱚᱨᱚᱢ ᱨᱮᱭᱟᱜ ᱠᱟᱹᱢᱤ, ᱪᱷᱩᱛ, ᱪᱷᱟᱹᱴᱭᱟᱹᱨ, ᱵᱟᱯᱞᱟ, ᱵᱷᱟᱸᱰᱟᱱ, ᱜᱩᱡᱩᱜ ᱵᱩᱨᱩᱜ, ᱵᱚᱸᱜᱟ ᱵᱩᱨᱩ ᱠᱟᱹᱢᱤ ᱡᱩᱫᱤᱢ ᱟᱫᱮᱜᱼᱟ, ᱮᱱᱠᱷᱟᱱ ᱛᱮᱦᱮᱧ ᱟᱢ ᱦᱚᱸᱢ ᱟᱫᱚᱜᱼᱟ᱾ ᱚᱱᱟ ᱨᱮᱭᱟᱜ ᱡᱚᱲᱮ ᱞᱟᱹᱭᱮᱜᱼᱟ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱚᱛᱚ ᱠᱷᱚᱱ ᱞᱟᱦᱟᱨᱮ ᱞᱟᱹᱭᱮᱜᱼᱟ ᱚᱸᱰᱮ ᱠᱟᱹᱴᱤᱡ ᱜᱟᱱ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱛᱮᱦᱮᱧ ᱟᱢᱟᱜ ᱚᱲᱟᱜ, ᱟᱢᱟᱜ ᱫᱩᱣᱟᱹᱨ, ᱟᱢᱟᱜ ᱯᱚᱨᱤᱵᱟᱨ, ᱟᱢᱟᱜ ᱯᱷᱮᱢᱮᱞᱤ, ᱛᱚ ᱟᱢ ᱜᱮᱢ ᱧᱮᱞᱮᱜᱼᱟ, ᱮᱴᱟᱜ ᱦᱚᱲ ᱫᱚ ᱵᱟᱭ ᱧᱮᱞᱮᱜᱼᱟ᱾ ᱛᱮᱦᱮᱧ ᱩᱛᱩ ᱵᱩᱞᱩᱝ ᱵᱟᱹᱱᱩᱜ, ᱥᱮ ᱚᱠᱚᱭ ᱨᱩᱣᱟᱹᱜ ᱠᱟᱱᱟᱭ, ᱦᱟᱹᱥᱩᱜ ᱠᱟᱱᱟᱭ, ᱮᱴᱟᱜ ᱦᱚᱲ ᱫᱚ ᱧᱮᱧᱮᱞ ᱵᱟᱭ ᱦᱤᱡᱩᱜ ᱠᱟᱱᱟ᱾ ᱟᱢᱮᱢ ᱧᱮᱞᱮᱜᱼᱟ, ᱚᱱᱟ ᱨᱟᱱ ᱢᱩᱨᱜᱟᱹᱱ ᱮᱢᱟᱱ ᱠᱟᱛᱮ ᱩᱱᱠᱩᱢ ᱵᱮᱥᱮᱫ ᱠᱚᱣᱟ᱾ ᱢᱮᱱᱮᱠ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱡᱟᱦᱟᱸ ᱞᱮᱠᱟ ᱟᱢᱟᱜ ᱚᱲᱟᱜ ᱫᱩᱣᱟᱹᱨ ᱟᱢ ᱛᱮᱫ ᱛᱮᱢ ᱧᱮᱞᱮᱜᱼᱟ, ᱴᱷᱤᱠ ᱚᱱᱠᱟ ᱜᱮ ᱟᱢᱟᱜ ᱡᱟᱹᱛᱤ ᱦᱚᱸ, ᱟᱢᱟᱜ ᱫᱷᱚᱨᱚᱢ ᱦᱚᱸ ᱟᱢ ᱛᱮᱫ ᱛᱮ ᱧᱮᱞ ᱢᱮ, ᱮᱴᱟᱜ ᱦᱚᱲ ᱫᱚ ᱵᱟᱭ ᱧᱮᱧᱮᱞᱟ᱾ ᱮᱴᱟᱜ ᱫᱷᱚᱨᱚᱢ ᱨᱮᱱ ᱦᱚᱲ ᱦᱮᱡ ᱠᱟᱛᱮ ᱫᱚ ᱟᱢᱟᱜ ᱫᱷᱚᱨᱚᱢ ᱥᱩᱫᱷᱟᱹᱨ ᱨᱮᱭᱟᱜ ᱥᱮ ᱟᱢᱟᱜ ᱫᱷᱚᱨᱚᱢ ᱢᱤᱫᱴᱟᱝ ᱵᱩᱜᱤ ᱛᱮ ᱛᱟᱲᱟᱢ ᱢᱟᱭ, ᱚᱱᱟ ᱞᱟᱹᱜᱤᱫ ᱫᱚ ᱵᱟᱭ ᱩᱭᱦᱟᱹᱨᱟ᱾ ᱛᱚ ᱜᱩᱨᱩ ᱜᱚᱢᱠᱮ ᱱᱚᱣᱟ ᱠᱟᱛᱷᱟᱭ ᱞᱟᱹᱭᱮᱜᱼᱟ᱾ ᱤᱱᱟᱹ ᱠᱟᱛᱮ ᱡᱟᱹᱛᱤ ᱫᱷᱚᱨᱚᱢ ᱡᱚᱠᱷᱮᱡ ᱠᱟᱛᱷᱟᱭ ᱞᱟᱹᱭᱮᱜᱼᱟ, ᱡᱟᱹᱛᱤ ᱫᱷᱚᱨᱚᱢ ᱴᱚᱞᱢᱚᱞ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚ ᱫᱚᱦᱚᱭᱟ᱾ ᱞᱟᱹᱱᱟᱹᱭ ᱦᱚᱸᱭ ᱞᱟᱹᱭᱮᱜᱼᱟ, ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱲᱟᱭᱟ, ᱚᱱᱟ ᱛᱮᱜᱮ ᱡᱤᱣᱤ ᱡᱟᱹᱛᱤ ᱫᱚᱵᱚ ᱫᱚᱦᱚᱭᱟ᱾ ᱮᱱᱠᱷᱟᱱ ᱱᱚᱰᱮ ᱟᱵᱚ ᱵᱩᱡᱷᱟᱹᱣ ᱨᱮᱭᱟᱜ ᱠᱟᱛᱷᱟ ᱠᱟᱱᱟ, ᱡᱟᱹᱛᱤ ᱫᱷᱚᱨᱚᱢ ᱴᱚᱞᱢᱚᱞ ᱜᱩᱡᱩᱜ ᱞᱮᱠᱟ ᱧᱮᱞᱚᱜ, ᱡᱟᱹᱛᱤ ᱫᱷᱚᱨᱚᱢ ᱢᱤᱫᱴᱮᱱ ᱴᱚᱞᱚᱢᱚᱞᱚ ᱧᱮᱞᱚᱜ ᱠᱟᱱᱟ, ᱜᱩᱡᱩᱜ ᱞᱮᱠᱟ ᱧᱮᱞᱚᱜ, ᱪᱮᱛᱮ ᱛᱮᱫᱚ ᱟᱵᱚ ᱡᱤᱣᱤ ᱡᱟᱹᱛᱤ ᱫᱚᱵᱚ ᱫᱚᱦᱚᱭᱟ᱾ ᱪᱮᱫ ᱞᱮᱠᱟᱛᱮ ᱟᱵᱚᱣᱟᱜ ᱱᱚᱣᱟ ᱡᱤᱣᱤ, ᱪᱮᱫ ᱞᱮᱠᱟᱛᱮ ᱟᱵᱚᱣᱟᱜ ᱱᱚᱣᱟ ᱡᱟᱹᱛᱤ ᱟᱵᱚ ᱵᱚ ᱫᱚᱦᱚᱭᱟ? ᱞᱟᱹᱱᱟᱹᱭ ᱟᱫᱚᱭ ᱞᱟᱹᱭ ᱨᱩᱣᱟᱹᱲᱮᱜᱼᱟ, ᱚᱱᱟ ᱢᱟ ᱢᱤᱫᱴᱟᱝ ᱠᱩᱠᱞᱤ ᱛᱤᱸᱜᱩᱭᱮᱱᱟ᱾ ᱮᱱᱠᱷᱟᱱ ᱞᱟᱹᱱᱟᱹᱭ ᱦᱚᱸᱭ ᱞᱟᱹᱭ ᱨᱩᱣᱟᱹᱲᱮᱜᱼᱟ, ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱲᱟᱭᱟ, ᱚᱱᱟ ᱛᱮᱜᱮ ᱡᱤᱣᱤ ᱡᱟᱹᱛᱤ ᱫᱚᱵᱚ ᱫᱚᱦᱚᱭᱟ᱾ ᱮᱱᱠᱷᱟᱱ ᱡᱟᱹᱛᱤ ᱵᱚ ᱵᱮᱨᱮᱫᱟ, ᱮᱱᱠᱷᱟᱱ ᱡᱟᱹᱛᱤ ᱫᱚ ᱪᱮᱫ ᱞᱮᱠᱟ ᱵᱚ ᱵᱮᱨᱮᱫᱟ? ᱫᱷᱚᱨᱚᱢ ᱫᱚ ᱪᱮᱫ ᱞᱮᱠᱟ ᱵᱚ ᱫᱚᱦᱲᱟᱭᱟ? ᱱᱚᱣᱟ ᱨᱮ ᱟᱭᱢᱟ ᱦᱚᱲ ᱵᱟᱠᱚ ᱵᱩᱡᱷᱟᱹᱣ ᱫᱟᱲᱮ ᱟᱠᱟᱫᱼᱟ᱾ ᱛᱚ ᱱᱚᱣᱟ ᱜᱮ ᱡᱚᱠᱷᱚᱱ ᱜᱩᱨᱩ ᱜᱚᱢᱠᱮᱭᱟᱜ ᱟᱹᱰᱤ ᱜᱟᱹᱦᱤᱨ ᱢᱟᱹᱦᱤᱨ ᱠᱟᱛᱷᱟ ᱟᱨᱦᱚᱸ ᱦᱤᱛᱟᱹᱞ ᱥᱮᱫ ᱵᱚ ᱪᱟᱞᱟᱣ ᱞᱮᱠᱷᱟᱱ ᱚᱸᱰᱮ ᱯᱩᱥᱴᱟᱹᱣ ᱥᱟᱺᱦᱤᱡ ᱚᱞ ᱢᱮᱱᱟᱜᱼᱟ ᱡᱮ, ᱯᱤᱞᱪᱩ ᱛᱟᱹᱠᱤᱱᱟᱜ ᱦᱚᱨᱛᱮ ᱢᱟᱹᱱᱢᱤ ᱠᱚ ᱵᱩᱜᱤ ᱦᱚᱨᱚᱜ ᱯᱮ, ᱫᱤᱥᱟᱹ ᱯᱮ ᱟᱫᱚᱜ ᱨᱮ ᱟᱨᱦᱚᱸᱧ ᱟᱬᱜᱚ ᱟᱯᱮ ᱜᱮ᱾ ᱠᱟᱛᱷᱟ ᱫᱚ ᱱᱚᱣᱟ ᱠᱟᱱᱟ, ᱛᱮᱦᱮᱧ ᱟᱵᱚ ᱡᱟᱹᱛᱤ ᱪᱮᱫ ᱞᱮᱠᱟ ᱵᱚ ᱵᱮᱨᱮᱫᱟ, ᱚᱱᱟᱜᱮ ᱟᱹᱰᱤ ᱠᱷᱟᱴᱚ ᱛᱮ ᱨᱚᱲ ᱨᱮ ᱜᱟᱵᱟᱱ ᱟᱠᱟᱱᱟ᱾ ᱟᱨ ᱜᱚᱢᱠᱮ ᱠᱚᱦᱚᱸ ᱠᱚ ᱜᱟᱵᱟᱱ ᱟᱠᱟᱫᱼᱟ ᱱᱚᱣᱟ ᱠᱟᱛᱷᱟ, ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱟᱸᱡᱟ ᱮᱱᱟᱝ ᱡᱟᱹᱛᱤ ᱫᱚ ᱵᱮᱨᱮᱫᱼᱟ, ᱦᱤᱛᱟᱹᱞ ᱫᱷᱚᱨᱚᱢ ᱯᱩᱛᱷᱤ ᱛᱤᱸᱜᱩ ᱮᱱᱟᱝ ᱫᱷᱚᱨᱚᱢ ᱫᱚ ᱫᱚᱲᱦᱚᱜᱼᱟ᱾ ᱟᱨ ᱜᱩᱨᱩ ᱜᱚᱢᱠᱮ ᱯᱟᱸᱡᱟ ᱦᱤᱛᱟᱹᱞ ᱫᱷᱚᱨᱚᱢ ᱯᱩᱛᱷᱤ ᱛᱤᱸᱜᱩ ᱮᱱᱟᱝ ᱛᱮᱦᱮᱧ ᱟᱵᱚᱣᱟᱜ ᱡᱤᱣᱤ ᱡᱟᱹᱛᱤ ᱱᱤᱨᱟᱹᱭ ᱱᱟᱯᱟᱭ ᱦᱮᱸᱥᱮᱡ ᱥᱮᱠᱮᱡ ᱟᱨ ᱱᱚᱣᱟ ᱡᱤᱣᱤ ᱡᱟᱹᱛᱤ ᱛᱮᱵᱚᱱ ᱛᱟᱦᱮᱸ ᱫᱟᱲᱮᱭᱟᱜᱼᱟ᱾ ᱛᱚ ᱚᱱᱟ ᱨᱮᱭᱟᱜ ᱡᱚᱲᱮ ᱞᱟᱹᱭᱮᱜᱼᱟ, ᱫᱤᱥᱚᱢ ᱦᱚᱸ ᱤᱱᱟᱹᱜᱮ, ᱪᱟᱸᱫᱚ ᱦᱚᱸ ᱤᱱᱟᱹᱜᱮ, ᱵᱚᱸᱜᱟ ᱦᱚᱸ ᱤᱱᱠᱩ ᱜᱮ ᱵᱟᱠᱚ ᱟᱹᱨᱩ ᱟᱠᱟᱱᱟ᱾ ᱥᱟᱹᱨᱤ ᱠᱟᱛᱷᱟ ᱠᱟᱱᱟ᱾ ᱱᱚᱣᱟ ᱫᱷᱟᱹᱨᱛᱤ ᱦᱚᱸ, ᱱᱚᱣᱟ ᱫᱤᱥᱚᱢ ᱦᱚᱸ ᱤᱱᱟᱹᱜᱮ ᱢᱮᱱᱟᱜᱼᱟ, ᱪᱟᱸᱫᱚ ᱦᱚᱸ ᱤᱱᱟᱹᱜᱮ ᱢᱮᱱᱟᱭᱟ, ᱤᱱᱟᱹ ᱥᱤᱧ ᱪᱟᱸᱫᱚ ᱜᱮ, ᱤᱱᱟᱹ ᱧᱤᱫᱟᱹ ᱪᱟᱸᱫᱚ ᱜᱮ, ᱵᱟᱠᱚ ᱟᱹᱨᱩ ᱟᱠᱟᱱᱟ᱾ ᱵᱚᱸᱜᱟ ᱦᱚᱸ ᱤᱱᱠᱩ ᱜᱮ, ᱩᱱᱠᱩ ᱢᱟᱜᱽ ᱵᱚᱸᱜᱟ, ᱵᱟᱦᱟ ᱵᱚᱸᱜᱟ, ᱡᱟᱦᱟᱸ ᱪᱟᱸᱫᱚ ᱢᱮᱱᱛᱮ ᱵᱚ ᱞᱮᱠᱷᱟᱭᱮᱫ ᱠᱚᱣᱟ, ᱜᱩᱨᱩ ᱜᱚᱢᱠᱮ ᱯᱟᱹᱨᱥᱤ ᱩᱛᱩᱱ ᱯᱚᱛᱚᱵ ᱨᱮ ᱚᱱᱟ ᱠᱟᱛᱷᱟᱭ ᱞᱟᱹᱭ ᱟᱠᱟᱫ ᱜᱮᱭᱟ ᱡᱮ ᱪᱟᱸᱫᱚ ᱨᱮᱭᱟᱜ ᱧᱩᱛᱩᱢ ᱫᱚ, ᱯᱟᱹᱨᱥᱤ ᱩᱛᱩᱱ ᱫᱚ ᱵᱟᱝᱟ, ᱯᱟᱹᱨᱥᱤ ᱯᱚᱦᱟ ᱨᱮ ᱞᱟᱹᱭ, ᱯᱟᱹᱨᱥᱤ ᱚᱯᱟᱛ ᱨᱮ ᱞᱟᱹᱭ ᱟᱠᱟᱫ᱾ ᱪᱟᱸᱫᱚ ᱨᱮᱭᱟᱜ ᱧᱩᱛᱩᱢ ᱫᱚ ᱵᱟᱠᱚ ᱞᱟᱹᱭᱟ, ᱪᱟᱸᱫᱚ ᱨᱮᱭᱟᱜ ᱧᱩᱛᱩᱢ ᱫᱚᱠᱚ ᱞᱟᱹᱭᱟ, ᱢᱮᱱᱠᱷᱟᱱ ᱪᱟᱸᱫᱚ ᱨᱮᱭᱟᱜ ᱧᱩᱛᱩᱢ ᱫᱚ ᱵᱚᱸᱜᱟ ᱨᱮᱭᱟᱜ ᱧᱩᱛᱩᱢ ᱠᱷᱚᱱ ᱜᱮ ᱦᱮᱡ ᱟᱠᱟᱱᱟ, ᱵᱚᱸᱜᱟ ᱧᱩᱛᱩᱢ ᱠᱚᱫᱚ ᱵᱟᱠᱚ ᱞᱟᱹᱭᱟ᱾ ᱛᱚ ᱱᱚᱝᱠᱟᱱ ᱠᱟᱛᱷᱟ ᱠᱟᱱᱟ ᱡᱮ ᱟᱵᱚ ᱱᱚᱣᱟ ᱵᱚᱸᱜᱟ ᱦᱚᱸ ᱩᱱᱠᱩ ᱜᱮ ᱢᱮᱱᱟᱜ ᱠᱚᱣᱟ᱾ ᱩᱱᱠᱩ ᱪᱟᱸᱫᱚ ᱦᱚᱸ ᱡᱟᱦᱟᱸ ᱞᱮᱠᱟ ᱢᱟᱜᱽ ᱵᱚᱸᱜᱟ, ᱵᱟᱦᱟ ᱵᱚᱸᱜᱟ ᱡᱟᱦᱟᱸ ᱵᱚ ᱢᱮᱱᱮᱜᱼᱟ, ᱢᱟᱜᱽ ᱪᱟᱸᱫᱚ, ᱯᱷᱟᱹᱜᱩᱱ ᱪᱟᱸᱫᱚ, ᱪᱟᱹᱛ ᱪᱟᱸᱫᱚ, ᱵᱟᱹᱭᱥᱟᱹᱠᱷ ᱪᱟᱸᱫᱚ, ᱱᱩᱠᱩ 12 ᱪᱟᱸᱫᱚ ᱜᱮ ᱢᱮᱱᱟᱜ ᱠᱚᱣᱟ᱾ ᱥᱟᱶᱛᱮ ᱵᱚᱸᱜᱟ ᱵᱩᱨᱩ ᱦᱚᱸ ᱤᱱᱟᱹᱜᱮ, ᱢᱟᱜᱽ 5 ᱢᱟᱦᱟ ᱨᱮ ᱢᱟᱜᱽ ᱵᱚᱸᱜᱟ, ᱵᱟᱦᱟ 5 ᱢᱟᱦᱟ ᱨᱮ ᱵᱟᱦᱟ ᱵᱚᱸᱜᱟ, ᱡᱟᱦᱟᱸ ᱯᱷᱟᱹᱜᱩᱱ 5 ᱢᱟᱦᱟ ᱨᱮ ᱵᱟᱦᱟ ᱵᱚᱸᱜᱟ, ᱪᱟᱹᱛ ᱵᱚᱸᱜᱟ, ᱚᱱᱠᱟ ᱮᱨᱚᱜ ᱵᱚᱸᱜᱟ, ᱚᱱᱠᱟ ᱵᱚᱸᱜᱟ ᱠᱚᱦᱚᱸ ᱤᱱᱠᱩ ᱜᱮ ᱢᱮᱱᱟᱜ ᱠᱚᱣᱟ, ᱵᱟᱠᱚ ᱟᱹᱨᱩ ᱟᱠᱟᱱᱟ᱾ ᱢᱮᱱᱮ ᱡᱩᱜᱽ ᱫᱚ ᱢᱮᱱᱫᱚ ᱟᱹᱨᱩ ᱛᱮ ᱪᱟᱞᱟᱜ ᱠᱟᱱᱟ, ᱡᱩᱜᱽ ᱫᱚ ᱢᱮᱱᱫᱚ ᱟᱹᱨᱩ ᱛᱮ ᱪᱟᱞᱟᱜ ᱠᱟᱱᱟ, ᱚᱱᱟ ᱥᱟᱶᱛᱮ ᱟᱵᱚ ᱦᱚᱸᱵᱚ ᱜᱩᱨᱞᱟᱹᱣ ᱪᱟᱞᱟᱜ ᱠᱟᱱᱟ᱾ ᱡᱩᱜᱽ ᱫᱚ ᱢᱤᱫᱴᱟᱝ ᱟᱹᱨᱩ ᱛᱮ ᱪᱟᱞᱟᱜ ᱠᱟᱱᱟ᱾ ᱱᱚᱣᱟ ᱫᱤᱥᱚᱢ ᱨᱮ ᱢᱤᱫᱴᱟᱝ ᱵᱚᱫᱞᱟᱣ, ᱡᱟᱦᱟᱸ ᱯᱚᱨᱤᱵᱚᱨᱛᱚᱱ ᱦᱩᱭᱩᱜ ᱠᱟᱱᱟ, ᱱᱚᱣᱟ ᱫᱚ ᱟᱹᱨᱩ ᱛᱮ ᱪᱟᱞᱟᱜ ᱠᱟᱱᱟ, ᱱᱚᱣᱟ ᱫᱚ ᱵᱚᱫᱚᱞ ᱟᱠᱟᱭ ᱛᱟᱦᱮᱱ ᱠᱟᱱᱟ᱾ ᱚᱱᱟ ᱥᱟᱶᱛᱮ ᱟᱵᱚ ᱵᱚ ᱜᱩᱨᱞᱟᱹᱣ ᱪᱟᱞᱟᱜ ᱠᱟᱱᱟ, ᱚᱱᱟ ᱥᱟᱶᱛᱮ ᱛᱤᱱᱟᱹᱜ ᱜᱟᱱ ᱟᱵᱚ ᱫᱚ ᱚᱸᱰᱮ ᱵᱚ ᱡᱚᱲᱟᱣ ᱛᱚᱨᱟᱜ ᱠᱟᱱᱟ, ᱚᱱᱟ ᱞᱮᱠᱟᱛᱮ ᱟᱵᱚ ᱦᱚᱸᱵᱚ ᱵᱚᱫᱚᱞᱚᱜ ᱠᱟᱱᱟ᱾ ᱡᱟᱦᱟᱸ ᱞᱮᱠᱟ ᱦᱚᱨᱚᱜ ᱵᱟᱸᱫᱮ ᱨᱮ ᱱᱤᱛᱚᱝ ᱵᱚᱫᱚᱞ ᱦᱩᱭᱱᱟ, ᱱᱤᱛᱚᱝ ᱡᱚᱢ ᱧᱩ ᱨᱮ ᱵᱚᱫᱚᱞᱚᱜ ᱠᱟᱱᱟ, ᱟᱨ ᱵᱟᱝ ᱱᱤᱛᱚᱝ ᱚᱞ ᱯᱟᱲᱦᱟᱣ ᱨᱮ ᱢᱤᱫᱴᱟᱝ, ᱥᱮᱫᱟᱭ ᱫᱚ ᱚᱱᱠᱟ ᱚᱞ ᱯᱟᱲᱦᱟᱣ ᱠᱚ ᱵᱟᱝ ᱛᱟᱦᱮᱸ ᱠᱟᱱᱟ, ᱫᱤᱱ ᱫᱤᱱ ᱛᱮ ᱦᱚᱲ ᱚᱞ ᱯᱟᱲᱦᱟᱣ ᱮ ᱪᱮᱫ ᱠᱮᱜᱼᱟ, ᱫᱤᱱ ᱫᱤᱱ ᱛᱮ ᱟᱨᱦᱚᱸ ᱟᱭᱢᱟ ᱡᱤᱱᱤᱥ ᱚᱱᱠᱟ ᱩᱱᱤᱭᱟᱜ ᱡᱤᱣᱤ ᱨᱮ, ᱦᱚᱲᱢᱚ ᱨᱮ, ᱢᱚᱱ ᱨᱮ ᱜᱮᱭᱟᱱ ᱢᱤᱫᱴᱟᱝ ᱟᱨᱡᱟᱣ ᱮᱱᱟ, ᱟᱨ ᱡᱟᱦᱟᱸᱛᱮ ᱚᱱᱟ ᱢᱤᱫᱴᱟᱝ ᱵᱚᱫᱞᱟᱣ ᱨᱮᱭᱟᱜ, ᱢᱤᱫᱴᱟᱝ ᱯᱚᱨᱤᱵᱚᱨᱛᱚᱱ ᱨᱮᱭᱟᱜ, ᱡᱟᱦᱟᱸ ᱞᱮᱠᱟ ᱯᱟᱹᱦᱤᱞ ᱫᱚ ᱡᱚᱛᱚ ᱜᱮ ᱱᱚᱣᱟ ᱵᱤᱨ ᱵᱩᱨᱩ ᱥᱩᱨ ᱨᱮᱱ ᱦᱚᱲ ᱠᱚᱦᱚᱸ ᱵᱟᱡᱟᱨ ᱥᱚᱦᱚᱨ ᱨᱮ ᱥᱟᱠᱟᱢ ᱠᱚ ᱟᱹᱠᱷᱨᱤᱧ ᱛᱟᱦᱮᱱ, ᱯᱟᱛᱲᱟ ᱠᱚ ᱟᱹᱠᱷᱨᱤᱧ ᱛᱟᱦᱮᱱ, ᱥᱟᱦᱟᱱ ᱠᱚ ᱟᱹᱠᱷᱨᱤᱧ ᱛᱟᱦᱮᱱ᱾ ᱢᱮᱱᱠᱷᱟᱱ ᱱᱤᱛᱚᱝ ᱫᱚ ᱢᱤᱫᱴᱟᱝ ᱱᱟᱥᱮ ᱵᱚᱫᱚᱞᱮᱱᱟ, ᱢᱤᱫᱴᱟᱝ ᱨᱳᱡᱽᱜᱟᱨ ᱨᱮᱠᱚ ᱡᱚᱲᱟᱣ ᱮᱱᱟ᱾ ᱟᱫᱚ ᱱᱚᱝᱠᱟ ᱟᱭᱢᱟ ᱠᱟᱛᱷᱟ, ᱢᱤᱫᱴᱟᱝ ᱵᱚᱫᱚᱞ ᱨᱮᱭᱟᱜ ᱡᱟᱦᱟᱸ ᱯᱚᱨᱤᱵᱚᱨᱛᱚᱱᱥᱤᱞ ᱢᱮᱱᱟᱜᱼᱟ ᱱᱚᱣᱟ ᱫᱷᱟᱹᱨᱛᱤ ᱨᱮ, ᱱᱚᱣᱟ ᱢᱮᱱᱟᱜᱼᱟ᱾ ᱚᱱᱟ ᱥᱟᱶᱛᱮ ᱟᱵᱚ ᱵᱚ ᱜᱩᱨᱞᱟᱹᱣ ᱪᱟᱞᱟᱜ ᱠᱟᱱᱟ᱾ ᱛᱚ ᱤᱱᱟᱹ ᱠᱟᱛᱮ ᱞᱟᱹᱭᱮᱜᱼᱟᱭ, ᱟᱵᱚ ᱵᱚ ᱵᱟᱹᱲᱤᱡ ᱮᱱ, ᱡᱩᱜᱽ ᱦᱚᱸ ᱵᱟᱹᱲᱤᱡ ᱮᱱ᱾ ᱟᱵᱚ ᱵᱚ ᱵᱟᱹᱲᱤᱡ ᱮᱱ, ᱡᱩᱜᱽ ᱦᱚᱸ ᱵᱟᱹᱲᱤᱡ ᱮᱱ, ᱦᱤᱯᱤᱥᱟᱹ ᱛᱮᱜᱮ ᱟᱵᱚ ᱫᱤᱱ ᱵᱚ ᱠᱷᱮᱢᱟᱣ᱾ ᱟᱵᱚ ᱵᱚ ᱵᱟᱹᱲᱤᱡ ᱮᱱᱟ᱾ ᱟᱵᱚ ᱪᱮᱫ ᱞᱮᱠᱟ ᱨᱮᱵᱚ ᱵᱟᱹᱲᱤᱡ ᱮᱱᱟ? ᱛᱤᱱᱟᱹᱜ ᱜᱟᱱ ᱫᱚ ᱟᱵᱚ ᱵᱚᱫᱚᱞᱚᱜ ᱵᱟᱵᱚ ᱜᱟᱱ ᱞᱮᱜᱼᱟ᱾ ᱢᱟᱱᱮ ᱵᱚᱫᱚᱞ ᱠᱷᱟᱱ ᱫᱚ ᱚᱱᱠᱟ ᱵᱚ ᱵᱚᱫᱚᱞ ᱮᱱᱟ, ᱡᱟᱦᱟᱸ ᱫᱚ ᱚᱱᱟ ᱵᱚᱫᱚᱞᱚᱜ ᱵᱟᱝ ᱞᱟᱹᱠᱛᱤ ᱛᱟᱦᱮᱸ ᱠᱟᱱᱟ, ᱚᱱᱠᱟ ᱵᱚ ᱵᱚᱫᱚᱞ ᱮᱱᱟ᱾ ᱛᱚ ᱱᱚᱝᱠᱟᱱᱟᱜ ᱟᱭᱢᱟ ᱠᱟᱛᱷᱟ ᱢᱮᱱᱟᱜᱼᱟ, ᱡᱮ ᱚᱱᱟᱛᱮ ᱞᱟᱹᱭᱮᱜᱼᱟ ᱡᱮ ᱟᱵᱚ ᱵᱚ ᱵᱟᱹᱲᱤᱡ ᱮᱱᱟ, ᱡᱩᱜᱽ ᱦᱚᱸ ᱵᱟᱹᱲᱤᱡ ᱮᱱᱟ, ᱦᱤᱯᱤᱥᱟᱹ ᱛᱮᱜᱮ ᱟᱵᱚ ᱫᱤᱱ ᱵᱚ ᱠᱷᱮᱢᱟᱣ᱾ ᱟᱵᱚ ᱵᱚ ᱵᱟᱹᱲᱤᱡ ᱮᱱᱛᱮ ᱱᱚᱣᱟ ᱡᱩᱜᱽ ᱵᱟᱹᱲᱤᱡ ᱮᱱᱟ, ᱡᱩᱜᱽ ᱢᱟ ᱵᱟᱭ ᱵᱟᱹᱲᱤᱡᱼᱟ᱾ ᱪᱮᱫᱟᱜ ᱛᱮ ᱱᱚᱣᱟ ᱡᱩᱜᱽ ᱫᱚ ᱚᱠᱚᱭ? ᱟᱵᱚ ᱠᱟᱱᱟ ᱵᱚ᱾ ᱛᱮᱦᱮᱧ ᱟᱵᱚ ᱵᱚ ᱵᱟᱹᱲᱤᱡ ᱮᱱᱟ, ᱡᱩᱜᱽ ᱦᱚᱸ ᱵᱟᱹᱲᱤᱡ ᱮᱱᱟ᱾ ᱛᱮᱦᱮᱧ ᱧᱮᱞ ᱢᱮ, ᱟᱭᱢᱟ ᱡᱟᱭᱜᱟ ᱨᱮ ᱱᱚᱝᱠᱟ ᱦᱚᱸ ᱧᱮᱞ ᱦᱩᱭᱩᱜ ᱠᱟᱱᱟ ᱡᱮ ᱡᱟᱦᱟᱸ ᱞᱮᱠᱟ ᱵᱟᱹᱦᱩ ᱡᱟᱶᱟᱭ ᱠᱚᱨᱮᱱᱟᱜ ᱠᱟᱛᱷᱟᱢ ᱢᱮᱱᱮᱫᱼᱟ, ᱡᱟᱦᱟᱸ ᱜᱮ ᱱᱟᱦᱟᱜ ᱵᱤᱪᱟᱹᱨ ᱟᱪᱟᱨ ᱠᱚᱨᱮᱱᱟᱜ ᱠᱟᱛᱷᱟᱢ ᱢᱮᱱᱟ, ᱡᱟᱦᱟᱸ ᱨᱮ ᱡᱩᱫᱤ ᱢᱤᱫᱴᱟᱝ ᱠᱟᱹᱡ ᱮᱠ ᱛᱟᱨᱯᱷᱟ ᱵᱤᱪᱟᱹᱨ ᱜᱮ ᱦᱩᱭᱱᱟ ᱥᱮ ᱢᱤᱫ ᱦᱚᱲᱟᱜ ᱵᱮᱠᱛᱤᱜᱚᱛ ᱥᱟᱯᱳᱨᱴ ᱨᱮ ᱪᱟᱞᱟᱣ ᱮᱱᱟ, ᱚᱱᱟ ᱥᱟᱢᱩᱦᱤᱠ ᱟᱨ ᱥᱟᱢᱟᱡᱤᱠ ᱵᱤᱪᱟᱹᱨ ᱨᱮ ᱵᱟᱭ ᱦᱮᱡ ᱞᱮᱱᱟ, ᱮᱱᱠᱷᱟᱱ ᱫᱚ ᱚᱱᱠᱟᱱ ᱵᱤᱪᱟᱹᱨ ᱟᱭᱢᱟ ᱡᱟᱭᱜᱟ ᱨᱮ ᱦᱩᱭᱩᱜ ᱠᱟᱱᱟ᱾ ᱮᱱᱠᱷᱟᱱ ᱚᱠᱚᱭ ᱵᱟᱹᱲᱤᱡ ᱮᱜᱼᱟ? ᱟᱵᱚ ᱜᱮ᱾ ᱛᱚ ᱱᱚᱝᱠᱟᱱᱟᱜ ᱟᱭᱢᱟ ᱡᱮᱞᱮᱠ ᱢᱮᱱᱟᱜᱼᱟ, ᱢᱮᱱᱠᱷᱟᱱ ᱤᱧᱤᱧ ᱟᱥᱚᱜᱼᱟ ᱡᱮ ᱚᱠᱚᱭ ᱦᱚᱸ ᱱᱚᱣᱟ ᱵᱷᱤᱰᱤᱭᱳ ᱧᱮᱞ ᱠᱟᱛᱮ ᱢᱚᱱᱮᱨᱮ ᱚᱱᱠᱟᱱᱟᱜ ᱢᱟᱱᱮ ᱟᱜᱷᱟᱛ ᱪᱮ ᱱᱚᱝᱠᱟᱱᱟᱜ ᱠᱚᱥᱴᱚ ᱟᱞᱚ ᱵᱩᱡᱷᱟᱹᱣ ᱢᱟ, ᱪᱮᱫᱟᱜ ᱥᱮ ᱱᱚᱣᱟ ᱫᱚ ᱢᱤᱫ ᱠᱷᱟᱴᱚ ᱩᱫᱟᱦᱚᱨᱚᱱ ᱤᱧ ᱞᱟᱹᱭᱮᱜᱼᱟ, ᱠᱷᱟᱴᱚ ᱡᱮᱞᱮᱠ ᱤᱧ ᱞᱟᱹᱭᱮᱜᱼᱟ᱾ ᱛᱚ ᱱᱚᱝᱠᱟᱱ ᱠᱟᱛᱷᱟ ᱠᱟᱱᱟ᱾ ᱱᱚᱰᱮ ᱜᱩᱨᱩ ᱜᱚᱢᱠᱮ ᱟᱨᱦᱚᱸᱭ ᱞᱟᱹᱭᱮᱜᱼᱟ ᱚᱱᱟ ᱞᱮᱛᱟᱲ ᱨᱮᱜᱮ ᱡᱮ ᱚᱠᱚᱭᱮ ᱨᱟᱠᱟᱵ ᱠᱷᱟᱱ ᱵᱟᱵᱚ ᱧᱮᱞ ᱥᱟᱦᱟᱣᱮ, ᱪᱮᱛᱮ ᱛᱮ ᱯᱷᱟᱸᱰᱟ ᱧᱩᱨᱟᱭ ᱚᱱᱟ ᱵᱚ ᱟᱥᱟᱭ᱾ ᱚᱠᱚᱭᱮ ᱨᱟᱠᱟᱵ ᱠᱷᱟᱱ, ᱚᱠᱚᱭ ᱦᱚᱲ ᱪᱚᱝ ᱢᱤᱫ ᱦᱚᱲᱮ ᱢᱟᱨᱟᱝᱚᱜ ᱮ ᱨᱤᱠᱟᱹᱭᱮᱜᱼᱟ, ᱡᱮ ᱩᱱᱤ ᱜᱟᱹᱰᱤ ᱜᱷᱚᱲᱟ ᱠᱮᱜᱼᱟᱭ, ᱮᱢᱟᱱ ᱠᱮᱜᱼᱟᱭ, ᱮᱱᱠᱷᱟᱱ ᱩᱱᱤᱭᱮ ᱨᱟᱠᱟᱵ ᱠᱟᱱ ᱠᱷᱟᱱᱮ ᱟᱵᱚ ᱵᱟᱵᱚ ᱧᱮᱞ ᱥᱟᱦᱟᱣᱮ ᱠᱟᱱᱟ᱾ ᱚᱠᱚᱭ ᱦᱚᱲᱮ ᱨᱟᱠᱟᱵ ᱠᱷᱟᱱ ᱵᱟᱵᱚ ᱧᱮᱞ ᱥᱟᱦᱟᱣᱮ, ᱪᱮᱛᱮ ᱛᱮ ᱯᱷᱟᱸᱰᱟ ᱧᱩᱨᱟᱭ ᱚᱱᱟ ᱵᱚ ᱟᱥᱟᱭ᱾ ᱪᱮᱫ ᱞᱮᱠᱟᱛᱮ ᱩᱱᱤ ᱧᱩᱨᱩᱜᱼᱟᱭ, ᱪᱮᱫ ᱞᱮᱠᱟᱛᱮ ᱩᱱᱤ ᱚᱸᱰᱮ ᱠᱷᱚᱱ ᱵᱟᱭ ᱨᱟᱠᱟᱵ ᱫᱟᱲᱮᱭᱟᱜᱼᱟ, ᱱᱚᱣᱟ ᱨᱮᱱᱟᱜ ᱟᱭᱢᱟ ᱦᱚᱲ ᱚᱱᱟ ᱥᱚᱲᱭᱚᱱᱛᱨᱚ ᱠᱮ ᱛᱟᱦᱟᱛ ᱟᱹᱰᱤ ᱜᱟᱱ ᱫᱚᱠᱚ ᱜᱟᱞᱢᱟᱨᱟᱣᱮᱜᱼᱟ, ᱟᱹᱰᱤ ᱜᱟᱱ ᱫᱚ ᱚᱱᱠᱟᱱᱟᱜ ᱮᱴᱠᱮᱴᱚᱬᱮ ᱠᱚ ᱥᱟᱢᱟᱝᱮᱜᱼᱟ᱾ ᱛᱚ ᱱᱚᱝᱠᱟᱱ ᱠᱟᱛᱷᱟ ᱠᱟᱱᱟ᱾ ᱢᱟᱲᱟᱝ ᱥᱮᱫ ᱮ ᱞᱟᱹᱭᱮᱜᱼᱟ, ᱚᱱᱟ ᱚᱠᱟ ᱠᱷᱟᱹᱛᱤᱨ ᱛᱮᱜᱮ ᱱᱚᱣᱟ ᱡᱩᱜᱽ ᱨᱮᱫᱚ ᱟᱵᱚ ᱪᱮᱛᱟᱱ ᱟᱹᱰᱤ ᱞᱮᱠᱟᱱ ᱯᱷᱟᱸᱰᱟ ᱧᱩᱨᱩᱜ᱾ ᱚᱱᱟ ᱠᱷᱟᱹᱛᱤᱨ ᱛᱮᱜᱮ ᱱᱚᱣᱟ ᱡᱩᱜᱽ ᱨᱮᱫᱚ ᱛᱮᱦᱮᱧ ᱚᱱᱟ ᱦᱤᱯᱤᱥᱟᱹ ᱠᱷᱟᱹᱛᱤᱨ ᱛᱮ ᱱᱚᱣᱟ ᱡᱩᱜᱽ ᱨᱮᱫᱚ ᱟᱵᱚ ᱪᱮᱛᱟᱱ ᱟᱹᱰᱤ ᱞᱮᱠᱟᱱ ᱯᱷᱟᱸᱰᱟ ᱜᱮ ᱧᱩᱨᱩᱜ᱾ ᱛᱮᱦᱮᱧ ᱦᱤᱯᱤᱥᱟᱹ ᱠᱷᱟᱹᱛᱤᱨ ᱛᱮ ᱛᱮᱦᱮᱧ ᱟᱵᱚᱣᱟᱜ ᱚᱞ ᱯᱟᱹᱨᱥᱤ ᱵᱟᱝ ᱞᱟᱦᱟ ᱟᱠᱟᱱᱟ᱾ ᱦᱤᱯᱤᱥᱟᱹ ᱠᱷᱟᱹᱛᱤᱨ ᱛᱮ ᱛᱮᱦᱮᱧ ᱟᱵᱚ ᱦᱚᱲ ᱵᱟᱵᱚ ᱥᱮᱬᱟ ᱟᱠᱟᱱᱟ᱾ ᱦᱤᱯᱤᱥᱟᱹ ᱠᱷᱟᱹᱛᱤᱨ ᱛᱮ ᱜᱚᱲᱚ ᱜᱚᱯᱚᱲᱚ ᱪᱟᱵᱟᱜ ᱠᱟᱱᱟ᱾ ᱛᱚ ᱱᱚᱝᱠᱟ ᱟᱭᱢᱟ ᱠᱟᱛᱷᱟ ᱦᱤᱡᱩᱜ ᱠᱟᱱᱟ᱾ ᱢᱟᱲᱟᱝ ᱥᱮᱫ ᱮ ᱞᱟᱹᱭᱮᱜᱼᱟ ᱡᱮ ᱦᱩᱲᱩ ᱪᱟᱣᱞᱮ ᱨᱮᱦᱚᱸ ᱨᱟᱹᱥ ᱫᱚ ᱵᱟᱭ ᱧᱟᱢᱚᱜ, ᱨᱩᱣᱟᱹ ᱨᱟᱵᱟᱝ ᱦᱚᱸ ᱡᱟᱣᱜᱮ ᱡᱟᱜ ᱧᱟᱢᱚᱜ᱾ ᱦᱩᱲᱩ ᱪᱟᱣᱞᱮ ᱨᱮᱦᱚᱸ ᱨᱟᱹᱥ ᱫᱚ ᱵᱟᱭ ᱧᱟᱢᱚᱜ, ᱨᱩᱣᱟᱹ ᱨᱟᱵᱟᱝ ᱦᱚᱸ ᱡᱟᱣᱜᱮ ᱡᱟᱜ ᱧᱟᱢᱚᱜ᱾ ᱟᱨᱦᱚᱸ ᱢᱟᱲᱟᱝ ᱮ ᱞᱟᱹᱭᱮᱜᱼᱟ, ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ, ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱱᱚᱣᱟ ᱢᱟ ᱟᱹᱰᱤ ᱵᱩᱡᱷᱟᱹᱣ ᱨᱮᱱᱟᱜ ᱠᱟᱛᱷᱟ ᱵᱟᱝ ᱠᱟᱱᱟ ᱡᱮ ᱟᱹᱰᱤ ᱱᱤᱭᱟᱹ ᱠᱟᱛᱷᱟ ᱛᱮᱜᱮ ᱵᱚ ᱵᱩᱡᱷᱟᱹᱣ ᱫᱟᱲᱮᱭᱟᱜᱼᱟ᱾ ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ᱾ ᱥᱮᱫᱟᱭ ᱦᱟᱯᱲᱟᱢ ᱫᱚ ᱚᱠᱚᱭ? ᱡᱟᱦᱟᱸᱭ ᱦᱟᱯᱲᱟᱢᱮ ᱵᱟᱹᱲᱤᱡ ᱟᱠᱟᱫ ᱩᱱᱤᱭᱟᱜ ᱵᱟᱝ ᱜᱮ᱾ ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ ᱢᱮᱱᱮᱫ ᱫᱚ ᱱᱚᱣᱟ ᱠᱟᱱᱟ, ᱦᱟᱯᱲᱟᱢ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱦᱚᱨ ᱵᱚ ᱯᱟᱸᱡᱟᱭᱟ᱾ ᱛᱮᱦᱮᱧ ᱵᱟᱵᱟ ᱛᱤᱞᱠᱟᱹ, ᱥᱤᱫᱷᱩ ᱠᱟᱹᱱᱦᱩ, ᱵᱤᱨᱥᱟ ᱢᱩᱱᱰᱟ ᱛᱟᱠᱚᱣᱟᱜ ᱦᱚᱨ ᱵᱚ ᱯᱟᱸᱡᱟᱭᱟ᱾ ᱛᱮᱦᱮᱧ ᱜᱩᱨᱩ ᱜᱚᱢᱠᱮ ᱞᱟᱹᱭ ᱟᱠᱟᱫ ᱦᱟᱯᱲᱟᱢ ᱠᱚᱣᱟᱜ ᱦᱚᱨ, ᱚᱱᱟ ᱵᱚ ᱯᱟᱸᱡᱟᱭᱟ᱾ ᱛᱮᱦᱮᱧ ᱥᱮᱫᱟᱭ ᱦᱟᱯᱲᱟᱢ ᱠᱚᱣᱟᱜ ᱦᱚᱨ, ᱥᱮᱫᱟᱭ ᱦᱟᱯᱲᱟᱢ ᱯᱤᱞᱪᱩ ᱛᱟᱹᱠᱤᱱᱟᱜ ᱦᱚᱨ ᱵᱚ ᱯᱟᱸᱡᱟᱭᱟ᱾ ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ᱾ ᱡᱟᱹᱛᱤ ᱟᱨ ᱫᱷᱚᱨᱚᱢ ᱨᱮ ᱟᱵᱚ ᱢᱚᱱ ᱵᱚ ᱫᱚᱦᱚᱭᱟ᱾ ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ᱾ ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱡᱚᱛᱚ ᱦᱚᱲ ᱞᱟᱹᱜᱤᱫ ᱜᱮ ᱱᱚᱰᱮ ᱦᱤᱯᱤᱥᱟᱹ ᱵᱚ ᱪᱟᱵᱟᱭᱟ᱾ ᱡᱚᱛᱚ ᱦᱚᱲ ᱞᱟᱹᱜᱤᱫ ᱜᱮ ᱟᱵᱚ ᱵᱩᱜᱤ ᱵᱚ ᱨᱤᱠᱟᱹᱭᱟ᱾ ᱢᱤᱫ ᱚᱲᱟᱜ ᱦᱚᱲ ᱞᱮᱠᱟ ᱜᱮᱵᱚ ᱛᱟᱦᱮᱱᱟ᱾ ᱢᱟᱲᱟᱝ ᱥᱮᱫ ᱮ ᱞᱟᱹᱭᱮᱜᱼᱟ ᱜᱩᱨᱩ ᱜᱚᱢᱠᱮ, ᱡᱟᱦᱮᱨ ᱨᱮ, ᱜᱚᱨᱟᱢ ᱨᱮ, ᱵᱚᱸᱜᱟᱜ ᱨᱮ, ᱵᱩᱨᱩᱜ ᱨᱮ, ᱡᱚᱛᱚ ᱜᱮ ᱢᱤᱫ ᱢᱚᱱ ᱛᱮᱵᱚ ᱫᱮᱵᱟ ᱥᱮᱵᱟᱭᱟ᱾ ᱡᱟᱦᱮᱨ ᱨᱮ, ᱜᱚᱨᱟᱢ ᱨᱮ, ᱵᱚᱸᱜᱟᱜ ᱨᱮ, ᱵᱩᱨᱩᱜ ᱨᱮ, ᱡᱚᱛᱚ ᱜᱮ ᱢᱤᱫ ᱢᱚᱱ ᱛᱮᱵᱚ ᱫᱮᱵᱟ ᱥᱮᱵᱟᱭᱟ᱾ ᱱᱚᱰᱮ ᱟᱭᱢᱟ ᱡᱟᱭᱜᱟ ᱨᱮ ᱚᱱᱠᱟ ᱦᱚᱸ ᱧᱮᱞ ᱦᱩᱭᱩᱜ ᱠᱟᱱᱟ ᱡᱮ ᱵᱚᱸᱜᱟᱜ ᱠᱚ ᱪᱟᱞᱟᱣ ᱟᱠᱟᱱᱟ, ᱵᱚᱸᱜᱟᱜ ᱵᱚ ᱥᱮᱱ ᱟᱠᱟᱱᱟ, ᱛᱤᱱᱟᱹᱜ ᱜᱟᱱ ᱫᱚ ᱱᱟᱭᱠᱮ ᱥᱟᱶ ᱠᱚ ᱵᱟᱠᱷᱮᱬᱮᱜᱼᱟ, ᱛᱤᱱᱟᱹᱜ ᱜᱟᱱ ᱫᱚᱠᱚ ᱵᱚᱸᱜᱟ ᱵᱩᱨᱩᱭᱮᱜᱼᱟ, ᱛᱤᱱᱟᱹᱜ ᱜᱟᱱ ᱦᱚᱲ ᱫᱚ ᱛᱟᱥ ᱮ ᱮᱱᱮᱡ ᱠᱟᱱᱟ, ᱛᱤᱱᱟᱹᱜ ᱜᱟᱱ ᱦᱚᱲ ᱫᱚ ᱚᱱᱛᱮ ᱨᱮ ᱥᱟᱦᱟ ᱧᱚᱜ ᱨᱮ ᱵᱤᱲᱤ ᱥᱤᱜᱨᱮᱴ ᱠᱚ ᱧᱩᱭᱮᱜᱼᱟ, ᱥᱟᱦᱟ ᱧᱚᱜ ᱨᱮ ᱩᱱᱤ ᱚᱠᱟ ᱦᱟᱴᱮ ᱪᱟᱞᱟᱣ ᱞᱮᱱᱟ, ᱚᱠᱟ ᱯᱟᱛᱟᱭ ᱪᱟᱞᱟᱣ ᱞᱮᱱᱟ, ᱚᱠᱟ ᱵᱚᱞ ᱮᱱᱮᱡ ᱮ ᱪᱟᱞᱟᱣ ᱞᱮᱱᱟ, ᱱᱚᱣᱟ ᱠᱚᱠᱚ ᱜᱟᱞᱢᱟᱨᱟᱣᱮᱜᱼᱟ᱾ ᱛᱚ ᱛᱮᱦᱮᱧ ᱚᱱᱟᱜᱮ ᱡᱟᱦᱮᱨ ᱨᱮ ᱜᱚᱨᱟᱢ ᱨᱮ, ᱵᱚᱸᱜᱟᱜ ᱨᱮ ᱵᱩᱨᱩᱜ ᱨᱮ ᱡᱚᱛᱚ ᱜᱮ ᱢᱤᱫ ᱢᱚᱱ ᱛᱮᱵᱚ ᱫᱮᱵᱟ ᱥᱮᱵᱟᱭᱟ, ᱡᱚᱛᱚ ᱜᱮ ᱱᱤᱨᱚᱲ ᱯᱷᱟᱨᱪᱟ ᱢᱚᱱ ᱛᱮ ᱢᱤᱫ ᱴᱷᱮᱱ ᱢᱤᱫ ᱟᱛᱮᱫ ᱵᱚ ᱫᱮᱵᱟ ᱥᱮᱵᱟᱭᱟ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ᱾ ᱛᱮᱦᱮᱧ ᱦᱤᱱᱫᱩ ᱨᱤᱱ ᱵᱚᱸᱜᱟ, ᱢᱩᱥᱞᱟᱹ ᱨᱤᱱ ᱵᱚᱸᱜᱟ, ᱥᱤᱠᱷ ᱨᱤᱱ ᱵᱚᱸᱜᱟ, ᱤᱥᱟᱹᱭ ᱨᱤᱱ ᱵᱚᱸᱜᱟ, ᱟᱨ ᱵᱟᱝ ᱚᱱᱠᱟᱱ ᱟᱭᱢᱟ ᱵᱚᱸᱜᱟ ᱡᱟᱦᱟᱸ ᱟᱵᱚᱣᱟᱜ ᱦᱟᱯᱲᱟᱢ ᱦᱚᱨ ᱰᱟᱦᱟᱨ ᱡᱟᱦᱟᱸ ᱢᱮᱱᱟᱜᱼᱟ, ᱚᱱᱟ ᱠᱷᱚᱱ ᱪᱷᱟᱰᱟ ᱠᱟᱛᱮ ᱮᱴᱟᱜ ᱫᱷᱚᱨᱚᱢ ᱵᱚᱸᱜᱟ ᱟᱵᱚ ᱵᱚ ᱢᱟᱱᱟᱣ ᱵᱟᱛᱟᱣ ᱟᱨ ᱵᱚ ᱥᱮᱵᱟᱭᱮᱫ ᱠᱚᱣᱟ᱾ ᱚᱱᱟᱜᱮ ᱜᱩᱨᱩ ᱜᱚᱢᱠᱮ ᱞᱟᱹᱭᱮᱫᱼᱟ ᱡᱮ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱟᱵᱚᱨᱤᱱ ᱵᱚᱸᱜᱟ ᱢᱮᱱᱟᱜ ᱠᱚᱣᱟ, ᱩᱱᱠᱩ ᱨᱮ ᱢᱚᱱ ᱵᱚ ᱫᱚᱦᱚᱭᱟ᱾ ᱡᱟᱦᱮᱨ ᱵᱚᱸᱜᱟ ᱨᱮ ᱛᱮᱦᱮᱧ 12 ᱵᱚᱸᱜᱟ ᱢᱮᱱᱟᱜᱼᱟ, 12 ᱵᱚᱸᱜᱟ ᱢᱮᱱᱟᱜ ᱠᱚᱣᱟ᱾ ᱛᱮᱦᱮᱧ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ ᱛᱟᱵᱚ ᱢᱮᱱᱟᱜ ᱠᱚᱣᱟ᱾ ᱟᱨᱦᱚᱸ ᱛᱮᱦᱮᱧ ᱠᱷᱮᱛ ᱵᱟᱹᱫᱽ ᱵᱟᱹᱭᱦᱟᱹᱲ ᱨᱮᱱ ᱵᱚᱸᱜᱟ ᱢᱮᱱᱟᱜ ᱠᱚᱣᱟ᱾ ᱛᱮᱦᱮᱧ ᱱᱩᱠᱩ ᱵᱚᱸᱜᱟ ᱵᱤᱨ ᱵᱩᱨᱩ ᱥᱟᱶ, ᱵᱤᱨ ᱵᱩᱨᱩ ᱫᱟᱨᱮ ᱱᱟᱹᱲᱤ ᱥᱟᱶ ᱡᱚᱲᱟᱣ, ᱦᱚᱭ ᱦᱟᱥᱟ ᱫᱷᱤᱨᱤ ᱫᱟᱜ ᱥᱟᱶ ᱡᱚᱲᱟᱣ, ᱱᱩᱠᱩ ᱵᱚᱸᱜᱟ ᱵᱟᱹᱜᱤ ᱠᱟᱛᱮ ᱛᱮᱦᱮᱧ ᱵᱮᱱᱟᱣ ᱢᱩᱨᱛᱤ ᱨᱮ ᱟᱹᱰᱤᱜᱟᱱ ᱵᱚᱸᱜᱟ ᱵᱚ ᱪᱟᱞᱟᱣ ᱟᱠᱟᱱᱟ᱾ ᱡᱟᱦᱟᱸ ᱞᱮᱠᱟ ᱱᱤᱛᱚᱝ ᱢᱟᱜᱽ ᱵᱚᱸᱜᱟ ᱠᱷᱚᱱ ᱟᱵᱚᱨᱮᱱ ᱜᱤᱫᱽᱨᱟᱹ ᱠᱚ ᱵᱷᱚᱴᱠᱟᱣ ᱠᱟᱛᱮ ᱛᱮᱦᱮᱧ ᱥᱚᱨᱚᱥᱚᱛᱤ ᱯᱩᱡᱟᱹᱭᱮᱫᱼᱟ ᱠᱚ, ᱛᱮᱦᱮᱧ ᱥᱤᱵ ᱯᱩᱡᱟᱹᱭᱮᱫᱼᱟ ᱠᱚ, ᱛᱮᱦᱮᱧ ᱠᱟᱹᱞᱤ ᱯᱩᱡᱟᱹᱭᱮᱫᱼᱟ ᱠᱚ, ᱛᱮᱦᱮᱧ ᱚᱱᱠᱟᱱᱟᱜ ᱟᱭᱢᱟ ᱮᱴᱟᱜ ᱫᱷᱚᱨᱚᱢ ᱵᱚᱸᱜᱟ ᱠᱚ ᱵᱚᱸᱜᱟᱭᱮᱫᱼᱟ᱾ ᱛᱮᱦᱮᱧ ᱯᱟᱹᱦᱤᱞ ᱫᱚ ᱵᱟᱠᱚ ᱧᱮᱞᱚᱜ ᱠᱟᱱ ᱛᱟᱦᱮᱸᱫ ᱡᱮ ᱫᱩᱨᱜᱟᱹ ᱯᱩᱡᱟᱹ ᱧᱮᱧᱮᱞ ᱪᱟᱞᱟᱜ, ᱢᱮᱱᱠᱷᱟᱱ ᱫᱩᱨᱜᱟᱹ ᱯᱩᱡᱟᱹ ᱧᱮᱞ ᱪᱟᱞᱟᱜ ᱥᱟᱶᱛᱮ ᱱᱮᱛᱟᱨ ᱨᱤᱱ ᱜᱤᱫᱽᱨᱟᱹ ᱠᱚ ᱟᱨ ᱵᱟᱝ ᱱᱮᱛᱟᱨ ᱨᱤᱱ ᱟᱭᱳ ᱦᱚᱲ ᱠᱚᱦᱚᱸ ᱧᱮᱞ ᱦᱩᱭᱩᱜ ᱠᱟᱱᱟ ᱡᱮ ᱩᱱᱠᱩ ᱫᱚ ᱟᱫᱚ ᱠᱚ ᱪᱟᱞᱟᱜ ᱠᱟᱱᱟ᱾ ᱮᱱᱠᱷᱟᱱ ᱩᱱᱠᱩ ᱚᱸᱰᱮ ᱫᱩᱨᱜᱟᱹ ᱯᱩᱡᱟᱹ ᱱᱮᱛᱟᱨ ᱫᱚ ᱡᱚ ᱞᱟᱹᱰᱩ ᱥᱮ ᱱᱟᱨᱤᱭᱚᱞ ᱠᱟᱭᱨᱟ ᱠᱚ ᱟᱛᱮᱫ ᱠᱚ ᱪᱟᱞᱟᱜ ᱠᱟᱱᱟ ᱚᱸᱰᱮ ᱵᱚᱸᱜᱟ ᱦᱚᱪᱚ ᱞᱟᱹᱜᱤᱫ᱾ ᱛᱚ ᱱᱚᱝᱠᱟ ᱮᱴᱟᱜ ᱫᱷᱚᱨᱚᱢ ᱵᱚᱸᱜᱟ, ᱚᱱᱟᱜᱮ ᱜᱩᱨᱩ ᱜᱚᱢᱠᱮ ᱞᱟᱹᱭᱮᱫ ᱡᱮ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱮᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱛᱮᱦᱮᱧ ᱟᱵᱚᱨᱮᱱ ᱵᱚᱸᱜᱟ ᱨᱮ ᱢᱚᱱ ᱵᱟᱝ ᱫᱚᱦᱚ ᱠᱟᱛᱮᱫ ᱮᱴᱟᱜ ᱫᱷᱚᱨᱚᱢ ᱵᱚᱸᱜᱟ ᱨᱮ ᱟᱵᱚ ᱵᱚ ᱪᱟᱞᱟᱣ ᱟᱠᱟᱱᱟ᱾ ᱛᱚ ᱜᱩᱨᱩ ᱜᱚᱢᱠᱮ ᱱᱚᱣᱟ ᱠᱟᱛᱷᱟᱭ ᱞᱟᱹᱭᱮᱫᱼᱟ ᱡᱮ ᱟᱵᱚᱨᱮᱱ ᱵᱚᱸᱜᱟ ᱨᱮᱜᱮ ᱢᱚᱱ ᱵᱚ ᱫᱚᱦᱚᱭᱟ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ᱾ ᱢᱟᱲᱟᱝ ᱥᱮᱫ ᱞᱟᱹᱭᱮᱫᱼᱟ ᱡᱮ ᱛᱟᱯᱟᱦᱮ ᱡᱚᱝ ᱨᱮᱦᱚᱸ, ᱟᱹᱯᱟᱹᱥᱩᱞ ᱡᱚᱝ ᱨᱮᱦᱚᱸ ᱟᱵᱚ ᱟᱵᱚ ᱜᱮᱵᱚ ᱧᱮᱯᱮᱞ ᱵᱟᱵᱚ ᱟᱯᱟᱡᱟ᱾ ᱛᱟᱯᱟᱦᱮ ᱡᱚᱝ ᱨᱮ, ᱢᱤᱫᱴᱟᱝ ᱛᱟᱦᱮᱱ ᱡᱚᱝ ᱨᱮ, ᱟᱹᱯᱟᱹᱥᱩᱞ ᱡᱚᱝ ᱨᱮ ᱟᱵᱚ ᱟᱵᱚ ᱜᱮᱵᱚ ᱧᱮᱯᱮᱞᱟ, ᱵᱟᱵᱚ ᱟᱯᱟᱡᱟ, ᱵᱟᱵᱚ ᱦᱤᱯᱤᱥᱟᱹᱜᱼᱟ, ᱵᱟᱵᱚ ᱟᱹᱲᱤᱥ ᱟᱹᱯᱟᱹᱲᱤᱥᱚᱜᱼᱟ᱾ ᱫᱩᱠ ᱨᱮ ᱢᱩᱦᱤᱢ ᱨᱮ ᱨᱮᱸᱜᱮᱡ ᱨᱮ ᱛᱮᱛᱟᱝ ᱨᱮ ᱟᱵᱚ ᱟᱵᱚ ᱜᱮᱵᱚ ᱧᱮᱯᱮᱞ, ᱵᱟᱵᱚ ᱦᱤᱯᱤᱥᱟᱹᱜᱼᱟ᱾ ᱫᱩᱠ ᱨᱮ ᱢᱩᱦᱤᱢ ᱨᱮ ᱨᱮᱸᱜᱮᱡ ᱨᱮ ᱛᱮᱛᱟᱝ ᱨᱮ ᱟᱵᱚ ᱟᱵᱚ ᱜᱮᱵᱚ ᱧᱮᱯᱮᱞ, ᱵᱟᱵᱚ ᱦᱤᱯᱤᱥᱟᱹᱜᱼᱟ᱾ ᱢᱟᱲᱟᱝ ᱥᱮᱫ ᱞᱟᱹᱭᱮᱜᱼᱟ, ᱵᱟᱹᱫᱽ ᱨᱮ ᱵᱟᱹᱭᱦᱟᱹᱲ ᱨᱮ ᱠᱩᱲᱤ ᱠᱚᱲᱟ ᱟᱛᱮᱫ ᱜᱚᱲᱚ ᱜᱚᱯᱚᱲᱚ ᱵᱚ ᱠᱟᱹᱢᱤ, ᱫᱷᱚᱱ ᱵᱚ ᱟᱨᱡᱟᱣᱟ᱾ ᱟᱹᱛᱩ ᱨᱮ ᱟᱠᱷᱲᱟ ᱨᱮ ᱥᱚᱛ ᱫᱷᱚᱨᱚᱢ ᱢᱚᱱᱛᱮ ᱜᱟᱛᱮ ᱜᱟᱯᱟᱛᱮ ᱵᱚ ᱮᱱᱮᱡ, ᱡᱤᱣᱤ ᱵᱚ ᱦᱩᱞᱟᱹᱥᱟ᱾ ᱫᱷᱚᱨᱚᱢ ᱨᱮᱭᱟᱜ ᱦᱟᱺᱰᱤ ᱧᱩ ᱫᱚᱵᱚ ᱧᱩᱭ ᱜᱮ,